ᱡᱤᱭᱟ ᱦᱮᱢᱵᱨᱚᱢ ᱠᱚ ᱮᱢᱟᱫᱮᱭᱟ ᱨᱤᱯᱞᱟᱭ᱾ ᱚᱱᱟ ᱥᱟᱶᱛᱮ ᱯᱷᱮᱥᱵᱩᱠ ᱨᱤᱱᱤᱡ ᱢᱟᱹᱡᱷᱤ ᱵᱩᱲᱦᱤ ᱦᱚᱸᱠᱚ ᱢᱮᱛᱟᱫᱮᱭᱟ, "Hey guys, Santali news boy here." ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱳᱰᱤᱥᱟ ᱛᱚᱨᱚᱯ ᱠᱷᱚᱱᱟᱜ᱾ ᱛᱚ ᱳᱰᱤᱥᱟ ᱨᱮ ᱱᱤᱛ ᱧᱮᱞᱚᱜ ᱠᱟᱱᱟ ᱠᱚᱲᱢᱤ ᱟᱨ ᱢᱟᱦᱟᱛᱚ ᱠᱚ ᱮᱥᱴᱤ ᱨᱮ ᱥᱮᱞᱮᱫᱚᱜ ᱞᱟᱹᱜᱤᱫ ᱛᱮ ᱳᱰᱤᱥᱟ ᱥᱚᱨᱠᱟᱨ ᱢᱤᱫ ᱥᱚᱲᱚᱡᱚᱱᱛᱨᱚᱭ ᱪᱟᱹᱞᱩ ᱠᱟᱫᱟ᱾ ᱟᱨ ᱚᱱᱟ ᱠᱚ ᱤᱫᱤ ᱠᱟᱛᱮ ᱜᱮ ᱛᱚᱦᱥᱤᱞᱫᱟᱨ ᱠᱚ ᱢᱤᱫ ᱱᱳᱴᱤᱥ ᱮ ᱮᱢ ᱟᱠᱟᱫ ᱠᱚᱣᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱡᱟᱦᱟᱸ ᱞᱮᱠᱟ ᱫᱚᱵᱚᱱ ᱵᱟᱲᱟᱭ ᱜᱮᱭᱟ ᱡᱮ ᱠᱩᱲᱢᱤ ᱠᱚ ᱟᱨ ᱢᱟᱦᱟᱛᱚ ᱠᱚᱫᱚ ᱮᱥᱴᱤ ᱨᱮ ᱥᱮᱞᱮᱫ ᱵᱟᱝ ᱠᱚ ᱫᱟᱲᱮᱭᱟᱜᱼᱟ, ᱪᱮᱫᱟᱜ ᱥᱮ ᱩᱱᱠᱩᱣᱟᱜ ᱮᱥᱴᱤ ᱨᱮ ᱥᱮᱞᱮᱫ ᱞᱟᱹᱜᱤᱫ ᱛᱮ ᱡᱟᱦᱟᱸ ᱠᱨᱟᱭᱴᱮᱨᱤᱭᱟ ᱠᱚ ᱞᱟᱹᱠᱛᱤᱜ ᱠᱟᱱᱟ, ᱚᱱᱟ ᱠᱨᱟᱭᱴᱮᱨᱤᱭᱟ ᱠᱚᱜᱮ ᱵᱟᱝ ᱯᱷᱩᱞᱯᱷᱤᱞᱚᱜ ᱠᱟᱱᱟ᱾ ᱡᱟᱦᱟᱸ ᱞᱮᱠᱟ ᱫᱚᱵᱚᱱ ᱵᱟᱲᱟᱭ ᱜᱮᱭᱟ ᱡᱮ ᱳᱰᱤᱥᱟ ᱨᱮ ᱥᱮ ᱮᱴᱟᱜ ᱮᱴᱟᱜ ᱠᱚᱨᱮ ᱡᱟᱦᱟᱸ ᱠᱩᱲᱢᱤ ᱠᱚ ᱢᱟᱦᱟᱛᱚ ᱠᱚ ᱢᱮᱱᱟᱜ ᱠᱚᱣᱟ, ᱱᱩᱠᱩᱣᱟᱜ ᱡᱟᱦᱟᱸ ᱵᱚᱸᱜᱟ ᱵᱩᱨᱩ ᱥᱮ ᱯᱚᱨᱚᱵᱽ ᱯᱩᱱᱟᱹᱭ ᱥᱮ ᱡᱟᱦᱟᱸ ᱟᱹᱨᱤᱪᱟᱹᱞᱤ ᱢᱮᱱᱟᱜᱼᱟ, ᱚᱱᱟ ᱠᱚᱫᱚ ᱥᱟᱱᱟᱢᱟᱜ ᱠᱚ ᱦᱤᱲᱤᱧ ᱟᱠᱟᱫ ᱛᱮ ᱪᱷᱟᱹᱛᱤᱠ ᱠᱚᱣᱟᱜ ᱯᱚᱨᱚᱵᱽ ᱯᱩᱱᱟᱹᱭ ᱥᱮ ᱪᱷᱟᱹᱛᱤᱠ ᱠᱚᱣᱟᱜ ᱵᱚᱸᱜᱟ ᱵᱩᱨᱩ ᱛᱮᱠᱚ ᱵᱚᱸᱜᱟ ᱵᱩᱨᱩᱜ ᱠᱟᱱᱟ᱾ ᱮᱱᱠᱷᱟᱱ ᱪᱤᱠᱟᱹ ᱞᱮᱠᱟᱛᱮ ᱩᱱᱠᱩ ᱮᱥᱴᱤ ᱨᱮ ᱥᱮᱞᱮᱫ ᱞᱟᱹᱜᱤᱫ ᱢᱤᱫ ᱥᱚᱲᱚᱡᱚᱱᱛᱨᱚᱭ ᱪᱟᱹᱞᱩ ᱠᱮᱫᱟᱭ? ᱪᱮᱫᱟᱜ ᱥᱮ ᱩᱱᱠᱩᱣᱟᱜ ᱡᱩᱫᱤ ᱠᱨᱟᱭᱴᱮᱨᱤᱭᱟ ᱯᱷᱩᱞᱯᱷᱤᱞ ᱠᱚᱜᱼᱟ, ᱛᱟᱦᱚᱞᱮ ᱫᱚ ᱴᱷᱤᱠ ᱜᱮ ᱛᱟᱦᱮᱸ ᱠᱟᱱᱟ, ᱢᱮᱱᱠᱷᱟᱱ ᱫᱚ ᱠᱨᱟᱭᱴᱮᱨᱤᱭᱟ ᱜᱮ ᱵᱟᱝ ᱯᱷᱩᱞᱯᱷᱤᱞᱚᱜ ᱠᱟᱱᱟ, ᱛᱟᱦᱚᱞᱮ ᱪᱤᱠᱟᱹ ᱞᱮᱠᱟᱛᱮ ᱩᱱᱠᱩ ᱮᱥᱴᱤ ᱨᱮ ᱥᱮᱞᱮᱫ ᱠᱚᱣᱟᱭ? ᱛᱚ ᱱᱚᱣᱟ ᱠᱚ ᱤᱫᱤ ᱠᱟᱛᱮ ᱜᱮ ᱥᱟᱞᱠᱷᱟᱱ ᱢᱩᱨᱢᱩ ᱢᱤᱫ ᱮ ᱵᱤᱨᱳᱫᱷ ᱮᱫ ᱛᱟᱦᱮᱱᱟ, ᱡᱟᱦᱟᱸ ᱫᱚ ᱢᱤᱫ ᱱᱳᱴᱤᱥ ᱮ ᱮᱢ ᱞᱮᱫᱟᱭ ᱥᱮ ᱪᱤᱴᱷᱤ ᱮᱢ ᱞᱮᱫ ᱛᱟᱦᱮᱱᱟ᱾ ᱢᱮᱱᱠᱷᱟᱱ ᱥᱟᱞᱠᱷᱟᱱ ᱢᱩᱨᱢᱩ ᱪᱮᱛᱟᱱ ᱨᱮᱜᱮ ᱠᱩᱲᱢᱤ ᱨᱤᱱ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱠᱚᱣᱟ, ᱱᱩᱠᱩ ᱠᱟᱹᱢᱤᱭᱟᱹ ᱠᱚ ᱦᱚᱛᱮᱛᱮ ᱥᱟᱞᱠᱷᱟᱱ ᱢᱩᱨᱢᱩ ᱪᱮᱛᱟᱱ ᱨᱮ ᱢᱤᱫᱴᱟᱝ ᱮᱯᱷᱟᱭᱟᱨ ᱟᱠᱟᱫᱟ ᱠᱚ ᱯᱩᱞᱤᱥ ᱥᱴᱮᱥᱚᱱ ᱨᱮ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱛᱚ ᱱᱚᱣᱟ ᱨᱮᱭᱟᱜ ᱫᱚ ᱯᱩᱨᱟᱹ ᱵᱤᱨᱳᱫᱷ ᱞᱟᱹᱠᱛᱤ ᱠᱟᱱᱟ, ᱪᱮᱫᱟᱜ ᱥᱮ ᱠᱩᱲᱢᱤ ᱠᱚ ᱡᱟᱦᱟᱸ ᱞᱮᱠᱟ ᱛᱮᱜᱮ ᱮᱥᱴᱤ ᱨᱮ ᱵᱟᱝ ᱠᱚ ᱥᱮᱞᱮᱫ ᱫᱟᱲᱮᱭᱟᱜᱼᱟ, ᱪᱮᱫᱟᱜ ᱥᱮ ᱩᱱᱠᱩᱣᱟᱜ ᱠᱨᱟᱭᱴᱮᱨᱤᱭᱟ ᱜᱮ ᱵᱟᱝ ᱯᱷᱩᱞᱯᱷᱤᱞᱚᱜ ᱠᱟᱱᱟ᱾ ᱵᱟᱹᱠᱤ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱡᱷᱟᱲᱠᱷᱚᱸᱰ ᱛᱚᱨᱚᱯ ᱠᱷᱚᱱᱟᱜ᱾ ᱦᱚᱞᱟ ᱡᱟᱦᱟᱸ ᱞᱮᱠᱟᱧ ᱢᱮᱛᱟᱜ ᱵᱚᱱ ᱛᱟᱦᱮᱸᱫ ᱡᱮ ᱡᱷᱟᱲᱠᱷᱚᱸᱰ ᱨᱮ ᱮᱢᱯᱤᱮᱞ ᱠᱳᱢᱯᱟᱱᱤ ᱨᱮ ᱵᱤᱡᱚᱭ ᱧᱩᱛᱩᱢᱟᱱᱤᱡ, ᱡᱟᱦᱟᱸ ᱫᱚ ᱵᱤᱡᱚᱭ ᱠᱤᱥᱠᱩ ᱧᱩᱛᱩᱢᱟᱱᱤᱡ ᱢᱤᱫ ᱥᱟᱱᱛᱟᱲ ᱵᱚᱭᱦᱟᱭ ᱠᱟᱹᱢᱤᱭᱮᱫ ᱛᱟᱦᱮᱸᱫ, ᱢᱮᱱᱠᱷᱟᱱ ᱫᱚ ᱠᱟᱹᱢᱤ ᱛᱩᱞᱩᱡ ᱜᱮ ᱩᱱᱤ ᱵᱚᱸᱜᱟ ᱛᱟᱞᱟᱭᱮᱱᱟᱭ᱾ ᱵᱚᱸᱜᱟ ᱛᱟᱞᱟ ᱛᱟᱭᱚᱢ ᱟᱠᱚ ᱚᱲᱟᱜ ᱦᱚᱲ ᱡᱟᱦᱟᱸ ᱛᱤᱱᱟᱹᱜ ᱠᱚ ᱛᱟᱦᱮᱸ ᱠᱟᱱᱟ, ᱜᱤᱫᱽᱨᱟᱹ ᱠᱚ, ᱚᱱᱟ ᱥᱟᱶᱛᱮ ᱵᱟᱹᱦᱩ ᱠᱚ, ᱩᱱᱠᱩ ᱠᱚ ᱟᱠᱚᱣᱟᱜ ᱡᱟᱦᱟᱸ ᱦᱚᱠ ᱟᱹᱭᱫᱟᱹᱨ ᱨᱮᱱᱟᱜ ᱠᱟᱛᱷᱟ ᱛᱟᱦᱮᱸ ᱠᱟᱱᱟ ᱥᱮ ᱠᱳᱢᱯᱟᱱᱤᱭᱟᱜ ᱡᱟᱦᱟᱸ ᱞᱮᱠᱟ ᱠᱟᱛᱷᱟ ᱛᱟᱦᱮᱸ ᱠᱟᱱᱟ, ᱚᱱᱟ ᱞᱮᱠᱟᱛᱮ ᱜᱚᱲᱚ ᱠᱚ ᱠᱚᱭᱮᱫ ᱛᱟᱦᱮᱸᱱᱟ, ᱢᱮᱱᱠᱷᱟᱱ ᱜᱚᱲᱚ ᱵᱟᱠᱚ ᱧᱟᱢᱮᱫ ᱛᱟᱦᱮᱸᱱᱟ ᱡᱟᱦᱟᱸ ᱞᱮᱠᱟ ᱜᱮ᱾ ᱚᱱᱟ ᱛᱟᱭᱚᱢ ᱜᱮ 5 ᱫᱤᱱ ᱞᱮᱠᱟ ᱠᱳᱢᱯᱟᱱᱤ ᱥᱟᱢᱟᱝ ᱨᱮᱜᱮ ᱫᱷᱟᱨᱱᱟ ᱠᱚ ᱮᱢ ᱠᱮᱫᱟ, ᱢᱮᱱᱠᱷᱟᱱ ᱫᱚ ᱨᱟᱜ ᱦᱚᱢᱚᱨᱮ ᱛᱟᱦᱮᱸ ᱠᱚ, ᱚᱠᱚᱭ ᱦᱚᱸ ᱵᱟᱠᱚ ᱟᱸᱡᱚᱢ ᱮᱫᱟ᱾ ᱚᱱᱟ ᱛᱟᱭᱚᱢ ᱱᱤᱛ ᱠᱷᱚᱵᱚᱨ ᱵᱟᱲᱟᱭᱚᱜ ᱠᱟᱱᱟ ᱡᱮ ᱢᱚᱱᱛᱨᱤ ᱪᱚᱢᱯᱟᱭ ᱥᱚᱨᱮᱱ ᱥᱮᱴᱮᱨ ᱠᱟᱛᱮ ᱚᱸᱰᱮ ᱟᱠᱚᱣᱟᱜ ᱜᱚᱲᱚ ᱜᱚᱯᱚᱲᱚᱭ ᱮᱢᱟᱜ ᱠᱚᱣᱟᱭ, ᱚᱱᱟ ᱥᱟᱶᱛᱮ ᱠᱟᱛᱷᱟᱭ ᱮᱢᱟᱜ ᱠᱚᱣᱟᱭ ᱡᱮ ᱟᱡ ᱵᱟᱵᱟ ᱡᱟᱦᱟᱸ ᱪᱟᱹᱠᱨᱤ ᱛᱟᱦᱮᱱᱟ ᱚᱱᱟᱴᱟᱜ ᱟᱡᱤᱡ ᱠᱚᱲᱟ ᱜᱤᱫᱽᱨᱟᱹᱭ ᱧᱟᱢᱟ, ᱚᱱᱟ ᱥᱟᱶᱛᱮ ᱡᱟᱦᱟᱸ ᱞᱮᱠᱟ ᱴᱟᱠᱟ ᱠᱚᱨᱮᱱᱟᱜ ᱠᱟᱛᱷᱟ ᱢᱮᱱᱟᱜᱼᱟ ᱚᱱᱟ ᱥᱟᱱᱟᱢᱟᱜ ᱜᱚᱲᱚ ᱜᱚᱯᱚᱲᱚ ᱠᱚ ᱧᱟᱢᱟ ᱢᱮᱱᱛᱮ ᱢᱮᱱ ᱠᱮᱫᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱰᱤᱮᱢᱮᱞ ᱫᱟᱫᱟ ᱤᱫᱤ ᱠᱟᱛᱮ᱾ ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱠᱤᱪᱷᱩ ᱫᱤᱱ ᱞᱟᱦᱟ ᱨᱮᱜᱮ ᱚᱞᱪᱤᱠᱤ ᱨᱮᱱᱟᱜ ᱫᱚᱢᱮ ᱡᱳᱨ ᱥᱳᱨ ᱵᱤᱨᱳᱫᱷ ᱪᱟᱞᱟᱜ ᱠᱟᱱ ᱛᱟᱦᱮᱸᱫ ᱟᱨ ᱚᱞᱪᱤᱠᱤ ᱫᱚᱢᱮ ᱡᱟᱹᱥᱛᱤ ᱠᱚ ᱵᱤᱨᱳᱫᱷ ᱮᱫ ᱛᱟᱦᱮᱸᱫ, ᱚᱞᱪᱤᱠᱤ ᱵᱤᱨᱳᱫᱷ ᱠᱚ᱾ ᱢᱮᱱᱠᱷᱟᱱ ᱱᱤᱛ ᱧᱮᱞᱚᱜ ᱠᱟᱱᱟ ᱰᱤᱮᱢᱮᱞ ᱫᱟᱫᱟ ᱚᱞᱪᱤᱠᱤ ᱛᱮ ᱟᱡᱟᱜ ᱴᱟᱭᱴᱮᱞ ᱚᱱᱟ ᱥᱟᱶᱛᱮ ᱛᱷᱟᱢᱵᱱᱮᱞ ᱮ ᱚᱞ ᱠᱮᱫᱟᱭ᱾ ᱛᱚ ᱡᱟᱦᱟᱸᱭ ᱠᱚ ᱚᱞᱪᱤᱠᱤ ᱠᱚ ᱥᱟᱯᱳᱨᱴ ᱮᱫᱟ, ᱚᱱᱟ ᱥᱟᱶᱛᱮ ᱥᱟᱱᱛᱟᱲ ᱵᱚᱭᱦᱟ ᱠᱚ ᱞᱟᱹᱜᱤᱫ ᱛᱮ ᱢᱤᱫᱴᱟᱝ ᱟᱹᱰᱤ ᱱᱟᱯᱟᱭ ᱠᱟᱛᱷᱟ ᱠᱟᱱᱟ ᱡᱮ ᱤᱭᱩᱴᱤᱭᱩᱵᱟᱨ ᱠᱚᱦᱚᱸ ᱱᱤᱛᱚᱜ ᱚᱞᱪᱤᱠᱤ ᱡᱟᱹᱥᱛᱤ ᱠᱚ ᱥᱟᱯᱳᱨᱴ ᱮᱫᱟ, ᱡᱟᱹᱥᱛᱤ ᱠᱚ ᱯᱨᱳᱢᱳᱴ ᱮᱫᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱡᱤᱭᱟ ᱦᱮᱢᱵᱨᱚᱢ ᱚᱱᱟ ᱥᱟᱶᱛᱮ ᱥᱩᱥᱢᱤᱛᱟ ᱦᱮᱢᱵᱨᱚᱢ ᱤᱫᱤ ᱠᱟᱛᱮ᱾ ᱱᱤᱛ ᱧᱮᱞᱚᱜ ᱠᱟᱱᱟ ᱱᱩᱠᱤᱱᱟᱜ ᱛᱟᱞᱟᱨᱮ ᱢᱤᱫᱴᱟᱝ ᱠᱚᱱᱴᱨᱳᱵᱷᱟᱨᱥᱤ ᱠᱨᱤᱭᱮᱴ ᱟᱠᱟᱱᱟ᱾ ᱛᱚ ᱡᱟᱦᱟᱸᱭ ᱠᱚ ᱥᱩᱥᱢᱤᱛᱟ ᱦᱮᱢᱵᱨᱚᱢ ᱵᱟᱝ ᱵᱚᱱ ᱴᱷᱤᱠᱟᱹᱭᱟ, ᱛᱚ ᱩᱱᱠᱩ ᱠᱚᱫᱚᱧ ᱢᱮᱛᱟ ᱵᱚᱱ ᱠᱟᱱᱟ ᱡᱮ ᱥᱩᱥᱢᱤᱛᱟ ᱦᱮᱢᱵᱨᱚᱢ ᱫᱚ ᱢᱤᱫᱴᱟᱝ ᱪᱷᱟᱹᱛᱤᱠ ᱡᱟᱹᱛᱤ ᱨᱤᱱᱤᱡ ᱠᱩᱲᱤ ᱜᱤᱫᱟᱹᱨ ᱠᱟᱱᱟᱭ, ᱡᱟᱦᱟᱸ ᱫᱚ ᱥᱟᱱᱛᱟᱲ ᱥᱚᱢᱟᱡᱽ ᱨᱮ ᱡᱟᱶᱟᱭ ᱟᱠᱟᱱᱟᱭ᱾ ᱛᱚ ᱱᱚᱣᱟ ᱠᱚ ᱤᱫᱤ ᱠᱟᱛᱮ ᱜᱮ ᱡᱤᱭᱟ ᱦᱮᱢᱵᱨᱚᱢ ᱢᱤᱫ ᱵᱷᱤᱰᱤᱭᱳ ᱛᱮᱭᱟᱨ ᱟᱠᱟᱫᱟᱭ, ᱡᱟᱦᱟᱸ ᱨᱮᱫᱚ ᱱᱚᱣᱟᱴᱟᱜ ᱮ ᱢᱮᱱ ᱦᱚᱪᱚᱭᱮᱫᱟᱭ᱾ ᱤᱧ ᱵᱟᱝᱞᱟ ᱟᱨ ᱥᱟᱱᱛᱟᱲ ᱵᱟᱱᱟᱨ ᱛᱮᱜᱮᱧ ᱨᱚᱲᱟ᱾ আমাদের মধ্যে, মানে সাঁওতালদের মধ্যে কিছু উচ্চশিক্ষিতরা আছেন, ওনাদের দাবি ওনারা নাকি বাংলা মিডিয়ামের মাধ্যমে পড়াশোনা করেছেন বলে ওনারা সাঁওতালি জানেন না। ওনাদের বলে রাখি, মাতৃভাষা শিখতে গেলে, কেন কি সাঁওতালি আমাদের মাতৃভাষা, মাতৃভাষা শিখতে গেলে কোন মাধ্যমে পড়াশোনা করছে সেটা ম্যাটার করে না। গ্রামের একটা ছোট্ট বাচ্চা থেকে শুরু করে টাউনের একটা বড় অফিসার পর্যন্ত মাতৃভাষা বলে। মাতৃভাষা একটা শিক্ষিত মানুষও বলতে পারেন আর একটা অশিক্ষিত মানুষও বলতে পারেন। ᱥᱟᱱᱛᱟᱞᱤ ᱫᱚ ᱟᱵᱚᱣᱟᱜ ᱟᱭᱳ ᱟᱲᱟᱝ ᱠᱟᱱᱟ, ᱟᱨ ᱟᱭᱳ ᱟᱲᱟᱝ ᱪᱮᱫ ᱞᱟᱹᱜᱤᱫ ᱫᱚ ᱚᱠᱟ ᱢᱟᱫᱽᱫᱷᱚᱢ ᱛᱮᱢ ᱯᱟᱲᱦᱟᱜ ᱠᱟᱱᱟ ᱚᱱᱟ ᱫᱚ ᱵᱟᱭ ᱧᱮᱞᱟ᱾ ᱟᱭᱳ ᱟᱲᱟᱝ ᱪᱮᱫ ᱫᱚ ᱟᱵᱚᱣᱟᱜ ᱡᱚᱛᱚ ᱦᱚᱲᱟᱜ ᱦᱚᱠ ᱢᱮᱱᱟᱜ ᱛᱟᱵᱚᱱᱟ ᱟᱨ ᱡᱚᱛᱚ ᱦᱚᱲᱟᱜ ᱞᱟᱹᱠᱛᱤ ᱠᱟᱱ ᱛᱟᱵᱚᱱᱟ᱾ এই সাঁওতালি যেহেতু, আমার সাঁওতালি ভাষাতেই কথা বলা উচিত, আমার বাংলা ভাষাতে কথা বলা উচিত না। কোথায় লেখা আছে ভাই? আপনি যে লিখছেন, আপনি কোন ওয়ার্ডে লিখছেন? আপনি কি অলচিকিতে লিখছেন? আমিও একজন সাঁওতালি ফ্যামিলিতে বিয়ে করেছি। আমার হাজব্যান্ড বাংলা ভাষায় পড়াশোনা করেছে। আমার হচ্ছে কি ᱛᱚ ᱱᱚᱣᱟ ᱠᱚ ᱤᱫᱤ ᱠᱟᱛᱮ ᱜᱮ ᱥᱩᱥᱢᱤᱛᱟ ᱦᱮᱢᱵᱨᱚᱢ ᱢᱤᱫ ᱨᱤᱯᱞᱟᱭ ᱵᱷᱤᱰᱤᱭᱳ ᱟᱹᱜᱩ ᱠᱟᱫᱟᱭ, ᱡᱟᱦᱟᱸ ᱨᱮᱫᱚ ᱟᱭᱢᱟ ᱜᱟᱱ ᱠᱟᱛᱷᱟᱭ ᱢᱮᱱ ᱠᱟᱫᱟᱭ᱾ ᱛᱚ ᱤᱧ ᱚᱱᱟ ᱵᱷᱤᱰᱤᱭᱳ ᱵᱟᱝ ᱤᱧ ᱫᱮᱠᱷᱟᱣ ᱫᱟᱲᱮᱭᱟᱜ ᱠᱟᱱᱟ, ᱪᱮᱫᱟᱜ ᱥᱮ ᱠᱚᱯᱤᱨᱟᱭᱤᱴ ᱤᱥᱩ ᱠᱷᱟᱹᱛᱤᱨ᱾ ᱵᱮᱥᱤᱠᱮᱞᱤ ᱚᱱᱟ ᱵᱷᱤᱰᱤᱭᱳ ᱨᱮ ᱱᱚᱣᱟᱭ ᱢᱮᱱ ᱠᱟᱫᱟᱭ ᱡᱮ ᱡᱤᱭᱟ ᱦᱮᱢᱵᱨᱚᱢ ᱚᱠᱚᱭ ᱯᱟᱨᱢᱤᱥᱚᱱ ᱮ ᱮᱢ ᱟᱠᱟᱫᱮᱭᱟ ᱟᱡᱟᱜ ᱵᱟᱨᱮᱛᱮ ᱞᱟᱹᱭ ᱨᱮᱱᱟᱜ, ᱥᱮ ᱟᱡ ᱪᱮᱫ ᱮ ᱪᱤᱠᱟᱹᱭᱮᱫᱟ ᱵᱟᱝ ᱮ ᱪᱤᱠᱟᱹᱭᱮᱫᱟ ᱚᱱᱟ ᱠᱚ ᱧᱮᱞ ᱨᱮᱱᱟᱜ᱾ ᱟᱨ ᱚᱱᱟ ᱥᱟᱶᱛᱮ ᱱᱚᱣᱟ ᱦᱚᱸᱭ ᱢᱮᱱ ᱠᱮᱫᱟᱭ ᱡᱮ ᱢᱤᱫ ᱱᱟᱣᱟ ᱧᱩᱛᱩᱢ ᱠᱚ ᱮᱢ ᱟᱠᱟᱫᱮᱭᱟ ᱡᱤᱭᱟ ᱦᱮᱢᱵᱨᱚᱢ, ᱡᱟᱦᱟᱸ ᱨᱮᱫᱚ ᱠᱚ ᱢᱮᱛᱟᱭ ᱠᱟᱱᱟ ᱡᱮ ᱯᱷᱮᱥᱵᱩᱠ ᱨᱤᱱᱤᱡ ᱢᱟᱹᱡᱷᱤ ᱵᱩᱲᱦᱤ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱡᱟᱦᱟᱸᱭ ᱠᱚ ᱚᱱᱟ ᱯᱩᱨᱟᱹ ᱵᱷᱤᱰᱤᱭᱳ ᱧᱮᱞ ᱥᱟᱱᱟ ᱵᱚᱱᱟ, ᱥᱩᱥᱢᱤᱛᱟ ᱦᱮᱢᱵᱨᱚᱢ ᱤᱭᱩᱴᱤᱭᱩᱵ ᱪᱮᱱᱮᱞ ᱨᱮ ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧ ᱫᱷᱟᱹᱵᱤᱡ ᱫᱚ ᱱᱩᱱᱟᱹᱜ ᱜᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱟᱨ ᱡᱟᱦᱟᱸᱭ ᱠᱚ ᱤᱧ ᱱᱤᱭᱩᱡᱽ ᱵᱷᱮᱡᱟ ᱥᱟᱱᱟᱭᱮᱫ ᱵᱚᱱᱟ, ᱰᱤᱥᱠᱨᱤᱯᱥᱚᱱ ᱨᱮ ᱤᱧᱟᱹᱜ ᱥᱳᱥᱟᱞ ᱢᱤᱰᱤᱭᱟ ᱨᱮᱱᱟᱜ ᱞᱤᱝᱠ ᱢᱮᱱᱟᱜᱼᱟ, ᱥᱮᱱ ᱠᱟᱛᱮ ᱵᱚᱱ ᱵᱷᱮᱡᱟᱭ ᱢᱟ᱾